ᱡᱚᱦᱟᱨ᱾ ᱟᱞᱮᱭᱟᱜ TRMS YouTube channel ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱢᱤᱫᱴᱮᱱ ᱵᱷᱤᱰᱤᱭᱳ ᱤᱫᱤ ᱥᱮᱴᱮᱨ ᱟᱠᱟᱱᱟ᱾ ᱵᱷᱤᱰᱤᱭᱳ ᱨᱮᱱᱟᱜ ᱟᱞᱳᱪᱚᱱᱟ ᱵᱤᱥᱚᱭ ᱫᱚ ᱦᱩᱭᱩᱜ ᱠᱟᱱᱟ, ᱵᱟᱝᱞᱟᱨ ᱵᱷᱩᱢᱤ ᱨᱮ ID ᱪᱤᱠᱟᱹ ᱛᱮᱯᱮ ᱵᱮᱱᱟᱣᱟ, ID password, ᱥᱟᱶᱛᱮ ᱚᱱᱟ ID password ᱵᱮᱱᱟᱣ ᱞᱮᱱᱠᱷᱟᱱ ᱪᱮᱫ ᱥᱩᱵᱤᱫᱷᱟ ᱦᱩᱭᱩᱜᱼᱟ᱾ ᱵᱟᱝᱞᱟᱨ ᱵᱷᱩᱢᱤ ᱨᱮ ID password ᱵᱮᱱᱟᱣ ᱞᱮᱱᱠᱷᱟᱱ ᱟᱯᱮ ᱧᱮᱞ ᱫᱟᱲᱮᱭᱟᱜᱼᱟ ᱯᱮ, ᱥᱟᱨᱪᱤᱝ, ᱦᱟᱥᱟ ᱡᱟᱭᱜᱟ ᱨᱮᱱᱟᱜ ᱥᱟᱨᱪᱤᱝ ᱠᱚᱯᱤ, ᱥᱟᱶᱛᱮ ᱨᱮᱠᱚᱨᱰ ᱞᱟᱹᱜᱤᱫ ᱯᱮ ᱮᱯᱞᱟᱭ ᱫᱟᱲᱮᱭᱟᱜᱼᱟ, ᱥᱟᱶᱛᱮ ᱢᱤᱭᱩᱴᱮᱥᱚᱱ ᱯᱷᱤ ᱯᱮ ᱮᱢ ᱫᱟᱲᱮᱭᱟᱜᱼᱟ, ᱥᱟᱶᱛᱮ ᱠᱷᱟᱡᱽᱱᱟ ᱯᱮ ᱮᱢ ᱫᱟᱲᱮᱭᱟᱜᱼᱟ ᱚᱸᱰᱮ ᱠᱷᱚᱱ᱾ ᱟᱨᱚ ᱦᱟᱥᱟ ᱡᱟᱭᱜᱟ ᱨᱮᱱᱟᱜ ᱱᱟᱱᱟ ᱦᱩᱱᱟᱹᱨ ᱠᱟᱹᱢᱤ ᱚᱱᱟ ᱯᱳᱨᱴᱟᱞ ᱫᱟᱨᱟᱭ ᱛᱮᱯᱮ ᱠᱚᱨᱟᱣ ᱫᱟᱲᱮᱭᱟᱜᱼᱟ᱾ ᱢᱮᱱᱞᱤ ᱰᱤᱡᱤᱴᱟᱞ ᱨᱮᱠᱚᱨᱰ ᱚᱸᱰᱮ ᱠᱷᱚᱱ ᱯᱮ ᱩᱰᱩᱠ ᱫᱟᱲᱮᱭᱟᱜᱼᱟ᱾ ᱛᱟᱦᱚᱞᱮ ᱚᱱᱟ ID ᱵᱮᱱᱟᱣ ᱞᱟᱹᱜᱤᱫ ᱯᱨᱚᱛᱷᱚᱢ ᱨᱮ ᱪᱟᱞᱟᱜ ᱦᱩᱭᱩᱜ ᱛᱟᱵᱚᱱᱟ ᱵᱟᱝᱞᱟᱨ ᱵᱷᱩᱢᱤ ᱯᱳᱨᱴᱟᱞ ᱨᱮ᱾ ᱚᱸᱰᱮ ᱪᱟᱞᱟᱜ ᱟᱵᱚᱱ ᱜᱩᱜᱩᱞ ᱠᱤᱝᱵᱟ ᱠᱨᱳᱢ ᱵᱨᱟᱣᱡᱟᱨ ᱨᱮ᱾ ᱫᱮᱠᱷᱟᱣ ᱟᱯᱮ ᱠᱟᱹᱱᱟᱹᱧ᱾ ᱪᱟᱞᱟᱣ ᱱᱟᱯᱮ, ᱚᱸᱰᱮ ᱚᱞ ᱠᱮᱫᱟ ᱯᱮ ᱵᱟᱝᱞᱟᱨ ᱵᱷᱩᱢᱤ᱾ ᱵᱟᱝᱞᱟᱨ ᱵᱷᱩᱢᱤ ᱚᱞ ᱛᱟᱭᱱᱚᱢ ᱱᱚᱝᱠᱟ ᱢᱤᱫᱴᱮᱱ ᱤᱱᱴᱟᱨᱯᱷᱮᱥ ᱳᱯᱮᱱᱚᱜᱼᱟ᱾ ᱚᱸᱰᱮ ᱵᱤᱱ ᱧᱟᱢ ᱮᱫᱟ, ᱱᱚᱣᱟ ᱫᱚ ᱦᱩᱭᱩᱜ ᱠᱟᱱᱟ ᱚᱯᱷᱤᱥᱤᱭᱟᱞ ᱥᱟᱭᱤᱴ᱾ ᱱᱚᱣᱟ ᱡᱟᱭᱜᱟ ᱨᱮ ᱚᱸᱰᱮ ᱯᱮ ᱴᱟᱪᱟ᱾ ᱴᱟᱪ ᱛᱟᱭᱱᱚᱢ ᱢᱤᱫᱴᱮᱱ ᱟᱠᱚᱣᱟᱜ ᱡᱟᱦᱟᱸ ᱯᱮᱡᱽ, ᱚᱱᱟ ᱯᱮᱡᱽ ᱳᱯᱮᱱᱚᱜᱼᱟ᱾ ᱚᱸᱰᱮ ᱵᱷᱟᱜᱮ ᱴᱷᱤᱠ ᱞᱚᱠᱠᱷᱚᱭ ᱛᱟᱵᱚᱱ ᱯᱮ, ᱵᱷᱟᱜᱮ ᱴᱷᱤᱠ᱾ ᱱᱚᱣᱟ ᱦᱩᱭᱩᱜ ᱠᱟᱱᱟ ᱚᱯᱷᱤᱥᱤᱭᱟᱞ ᱥᱟᱭᱤᱴ ᱛᱟᱠᱚ᱾ ᱚᱸᱰᱮ ᱧᱮᱞ ᱯᱮ, ᱚᱸᱰᱮ ᱵᱟᱨᱭᱟ ᱠᱚᱞᱚᱢ ᱢᱮᱱᱟᱜᱼᱟ᱾ ᱵᱟᱨᱭᱟ ᱠᱚᱞᱚᱢ ᱢᱮᱱᱟᱜᱼᱟ, ᱧᱮᱞ ᱯᱮ, ᱢᱤᱫᱴᱟᱝ ᱥᱟᱭᱤᱱ ᱤᱱ ᱟᱨ ᱢᱤᱫᱴᱟᱝ ᱦᱩᱭᱩᱜ ᱠᱟᱱᱟ ᱥᱟᱭᱤᱱ ᱟᱯ᱾ ᱟᱵᱚ ᱫᱚ ᱯᱨᱚᱛᱷᱚᱢ ᱨᱮ ᱡᱮᱦᱮᱛᱩ ᱱᱟᱣᱟ ᱱᱚᱣᱟ ᱯᱳᱨᱴᱟᱞ ᱨᱮ ID ᱵᱚᱱ ᱵᱮᱱᱟᱣ ᱞᱟᱹᱜᱤᱫᱚᱜ ᱠᱟᱱᱟ, ᱚᱱᱟ ᱤᱭᱟᱹᱛᱮ ᱟᱵᱚ ᱫᱚ ᱥᱟᱭᱤᱱ ᱟᱯ ᱨᱮ ᱪᱟᱞᱟᱜ ᱦᱩᱭᱩᱜ ᱛᱟᱵᱚᱱᱟ, ᱱᱚᱣᱟᱴᱟᱜ ᱠᱚᱞᱚᱢ ᱨᱮ᱾ ᱥᱟᱭᱤᱱ ᱟᱯ ᱨᱮ ᱪᱟᱞᱟᱣ ᱛᱟᱭᱱᱚᱢ ᱱᱚᱰᱮ ᱠᱤᱪᱷᱩ ᱛᱚᱛᱛᱷᱚᱭ ᱠᱷᱚᱡᱚᱜ ᱠᱟᱱᱟ, ᱚᱱᱟ ᱛᱚᱛᱛᱷᱚ ᱟᱵᱚ ᱯᱷᱤᱞᱟᱯ ᱦᱩᱭᱩᱜ ᱛᱟᱵᱚᱱᱟ ᱥᱚᱴᱷᱤᱠ ᱵᱷᱟᱵᱽᱛᱮ, ᱛᱟᱦᱚᱞᱮ ᱠᱷᱟᱱ ᱜᱮ ᱱᱚᱣᱟ ID ᱵᱚᱱ ᱵᱮᱱᱟᱣ ᱫᱟᱲᱮᱭᱟᱜᱼᱟ᱾ ᱯᱨᱚᱛᱷᱚᱢ ᱨᱮ ᱵᱷᱟᱜᱮ ᱴᱷᱤᱠ ᱧᱮᱞ ᱯᱮ, ᱯᱨᱚᱛᱷᱚᱢ ᱨᱮ ᱠᱷᱚᱡᱚᱜ ᱠᱟᱱᱟᱭ ᱯᱷᱟᱥᱴ ᱱᱮᱢ, ᱯᱳᱭᱞᱳ ᱧᱩᱛᱩᱢ᱾ ᱩᱫᱟᱦᱚᱨᱚᱱ ᱥᱚᱨᱩᱯ ᱤᱧ ᱱᱚᱰᱮ ᱚᱞ ᱮᱫᱟ, ᱯᱳᱭᱞᱳ ᱧᱩᱛᱩᱢ, ᱤᱱᱟᱹ ᱛᱟᱭᱱᱚᱢ ᱴᱟᱭᱴᱮᱞ ᱞᱟᱛᱟᱨ ᱨᱮ ᱫᱮᱠᱷᱟᱣ ᱟᱯᱮ ᱠᱟᱹᱱᱟᱹᱧ᱾ ᱚᱸᱰᱮ ᱚᱞ ᱠᱮᱫᱟ ᱯᱮ ᱨᱟᱡᱩ, ᱨᱟᱡᱩ ᱢᱟᱱᱰᱤ᱾ ᱤᱱᱟᱹ ᱛᱟᱭᱱᱚᱢ ᱜᱟᱨᱡᱮᱱᱟᱜ ᱧᱩᱛᱩᱢ ᱢᱚᱫᱷᱩ ᱢᱟᱱᱰᱤ᱾ ᱤᱱᱟᱹ ᱛᱟᱭᱱᱚᱢ ᱴᱷᱤᱠᱟᱹᱱᱟ ᱵᱚᱱ ᱮᱢᱟ, ᱟᱹᱛᱩ ᱨᱮᱱᱟᱜ ᱧᱩᱛᱩᱢ ᱡᱮᱢᱚᱱ ᱥᱟᱨᱮᱝᱜᱟ, ᱥᱤᱴᱤᱡᱮᱱ, ᱱᱚᱣᱟ ᱥᱤᱴᱤᱡᱮᱱ ᱡᱟᱭᱜᱟ ᱨᱮ ᱛᱟᱦᱮᱱᱟ, ᱯᱟᱵᱽᱞᱤᱠ ᱠᱟᱱᱟ᱾ ᱤᱱᱟᱹ ᱛᱟᱭᱱᱚᱢ ᱢᱤᱭᱩᱱᱤᱥᱤᱯᱟᱞᱤᱴᱤ, ᱡᱮᱦᱮᱛᱩ ᱵᱟᱝ ᱠᱟᱱ ᱛᱟᱵᱚᱱᱟ, ᱢᱮᱱᱰᱮᱴᱚᱨᱤ ᱵᱟᱝ, ᱡᱟᱦᱟᱸ ᱟᱨ ᱢᱤᱫᱴᱟᱝ ᱠᱟᱛᱷᱟ, ᱡᱟᱦᱟᱸ ᱠᱚ ᱢᱮᱱᱰᱮᱴᱚᱨᱤ ᱢᱮᱱᱟᱜᱼᱟ ᱚᱱᱟ ᱠᱚᱫᱚ ᱯᱷᱤᱞᱟᱯ ᱜᱮ ᱦᱩᱭᱩᱜᱼᱟ, ᱡᱟᱦᱟᱸ ᱢᱮᱱᱰᱮᱴᱚᱨᱤ ᱵᱟᱹᱱᱩᱜᱼᱟ ᱚᱱᱟ ᱵᱟᱝ ᱯᱷᱤᱞᱟᱯ ᱨᱮᱦᱚᱸ ᱜᱟᱱᱚᱜᱼᱟ᱾ ᱤᱱᱟᱹ ᱛᱟᱭᱱᱚᱢ ᱚᱸᱰᱮ ᱯᱩᱞᱤᱥ ᱥᱴᱮᱥᱚᱱ, ᱛᱷᱟᱱᱟ ᱨᱮᱱᱟᱜ ᱧᱩᱛᱩᱢ, ᱚᱸᱰᱮ ᱥᱟᱨᱮᱝᱜᱟ᱾ ᱤᱱᱟᱹ ᱛᱟᱭᱱᱚᱢ ᱡᱮᱞᱟ ᱨᱮᱱᱟᱜ ᱧᱩᱛᱩᱢ ᱵᱟᱸᱠᱩᱲᱟ, ᱯᱤᱱ ᱠᱳᱰ ᱡᱟᱦᱟᱸ ᱜᱮ ᱢᱤᱫᱴᱮᱱ ᱚᱞ ᱠᱮᱫᱟ, ᱩᱫᱟᱦᱚᱨᱚᱱ ᱥᱚᱨᱩᱯ ᱤᱧ ᱫᱮᱠᱷᱟᱣ ᱟᱯᱮ ᱠᱟᱱᱟ ᱯᱮ᱾ ᱤᱱᱟᱹ ᱛᱟᱭᱱᱚᱢ ᱱᱚᱰᱮ ᱤᱢᱮᱞ ᱟᱭᱰᱤ ᱯᱮ ᱮᱢᱟ᱾ ᱡᱟᱦᱟᱸ ᱡᱟᱦᱟᱸᱴᱟᱜ ᱤᱢᱮᱞ ᱤᱭᱟᱹ ᱠᱟᱱ ᱛᱟᱯᱮᱭᱟ, ᱚᱱᱟ ᱤᱢᱮᱞ ᱯᱮ ᱮᱢᱟ ᱱᱚᱰᱮ᱾ ᱤᱱᱟᱹ ᱛᱟᱭᱱᱚᱢ ᱚᱱᱟ ᱤᱢᱮᱞ ᱨᱮ ᱳᱴᱤᱯᱤ ᱪᱟᱞᱟᱜᱼᱟ ᱵᱷᱮᱨᱤᱯᱷᱟᱭ ᱞᱟᱹᱜᱤᱫ᱾ ᱱᱚᱣᱟ ᱡᱟᱭᱜᱟ ᱨᱮ ᱳᱴᱤᱯᱤ ᱪᱟᱞᱟᱜᱼᱟ, ᱱᱚᱣᱟ ᱤᱢᱮᱞ ᱨᱮ ᱥᱟᱵᱢᱤᱴ ᱞᱮᱱᱠᱷᱟᱱ ᱜᱮ ᱳᱴᱤᱯᱤ ᱪᱟᱞᱟᱜᱼᱟ᱾ ᱤᱱᱟᱹ ᱛᱟᱭᱱᱚᱢ ᱢᱳᱵᱟᱭᱤᱞ ᱱᱟᱢᱵᱟᱨ, ᱡᱟᱦᱟᱸ ᱢᱳᱵᱟᱭᱤᱞ ᱱᱟᱢᱵᱟᱨ ᱟᱫᱷᱟᱨ ᱨᱮ ᱞᱤᱝᱠ ᱢᱮᱱᱟᱜᱼᱟ, ᱡᱟᱦᱟᱸ ᱢᱳᱵᱟᱭᱤᱞ ᱱᱟᱢᱵᱟᱨ ᱟᱫᱷᱟᱨ ᱨᱮ ᱞᱤᱝᱠ ᱢᱮᱱᱟᱜᱼᱟ, ᱚᱱᱟ ᱱᱟᱢᱵᱟᱨ ᱱᱚᱰᱮ ᱯᱮ ᱮᱢᱟ᱾ ᱤᱱᱟᱹ ᱛᱟᱭᱱᱚᱢ ᱳᱴᱤᱯᱤ ᱪᱟᱞᱟᱜᱼᱟ ᱚᱱᱟ ᱢᱳᱵᱟᱭᱤᱞ ᱱᱟᱢᱵᱟᱨ ᱨᱮ, ᱚᱱᱟ ᱳᱴᱤᱯᱤ ᱱᱚᱰᱮ ᱥᱟᱵᱢᱤᱴ ᱦᱩᱭᱩᱜᱼᱟ, ᱱᱚᱰᱮ ᱥᱟᱵᱢᱤᱴ ᱦᱩᱭᱩᱜᱼᱟ᱾ ᱤᱱᱟᱹ ᱛᱟᱭᱱᱚᱢ ᱯᱟᱥᱣᱟᱨᱰ, ᱟᱯᱮ ᱢᱚᱱᱮᱨ ᱢᱚᱛᱚ ᱯᱟᱥᱣᱟᱨᱰ ᱯᱮ ᱵᱟᱹᱭᱥᱟᱹᱣ ᱫᱟᱲᱮᱭᱟᱜᱼᱟ, ᱡᱟᱦᱟᱸ ᱯᱟᱥᱣᱟᱨᱰ ᱟᱯᱮ ᱯᱮ ᱢᱚᱱᱮ ᱫᱚᱦᱚ ᱫᱟᱲᱮᱭᱟᱜᱼᱟ, ᱚᱱᱠᱟ ᱞᱮᱠᱟᱱᱟᱜ ᱯᱟᱥᱣᱟᱨᱰ ᱮᱢ ᱯᱮ᱾ ᱚᱱᱟᱛᱮ ᱯᱚᱨᱚᱵᱚᱨᱛᱤ ᱠᱟᱞ ᱨᱮ ᱟᱯᱮ ᱟᱭᱰᱤ ᱯᱟᱥᱣᱟᱨᱰ ᱛᱮ ᱞᱚᱜᱤᱱ ᱠᱟᱛᱮ ᱟᱯᱮ ᱱᱤᱡᱮᱨᱟᱜ ᱯᱮ ᱠᱟᱹᱢᱤ ᱫᱟᱲᱮᱭᱟᱛᱟ ᱯᱮᱭᱟ ᱦᱟᱥᱟ ᱡᱟᱭᱜᱟ ᱨᱮᱱᱟᱜ᱾ ᱤᱱᱟᱹ ᱛᱟᱭᱱᱚᱢ ᱱᱚᱰᱮ ᱠᱮᱯᱪᱟ, ᱱᱚᱣᱟ ᱠᱮᱯᱪᱟ ᱡᱟᱦᱟᱸ ᱢᱮᱱᱟᱜᱼᱟ, ᱱᱚᱣᱟ ᱠᱮᱯᱪᱟ ᱱᱚᱰᱮ ᱵᱚᱱ ᱯᱮᱨᱮᱡᱟ᱾ ᱤᱱᱟᱹ ᱛᱟᱭᱱᱚᱢ ᱱᱚᱣᱟ ᱥᱟᱵᱢᱤᱴ ᱞᱮᱱᱠᱷᱟᱱ ᱜᱮ ᱟᱭᱰᱤ ᱯᱟᱥᱣᱟᱨᱰ ᱫᱚ ᱵᱮᱱᱟᱣ ᱨᱮᱱᱟᱜ ᱠᱟᱹᱢᱤ ᱠᱟᱡᱽ ᱫᱚ ᱯᱩᱨᱟᱹᱣᱮᱱ ᱛᱟᱵᱚᱱᱟ᱾ ᱤᱱᱟᱹ ᱛᱟᱭᱱᱚᱢ ᱞᱚᱜᱤᱱ ᱟᱯᱮ ᱪᱤᱠᱟᱹᱛᱮ? ᱞᱚᱜᱤᱱ ᱤᱧ ᱫᱮᱠᱷᱟᱣ ᱟᱯᱮ ᱠᱟᱱᱟ᱾ ᱞᱚᱜᱤᱱ ᱞᱟᱹᱜᱤᱫ ᱫᱚ ᱱᱚᱰᱮ ᱟᱵᱟᱨ ᱯᱨᱚᱛᱷᱚᱢ ᱯᱮᱡᱽ ᱨᱮᱵᱚᱱ ᱪᱟᱞᱟᱜᱼᱟ᱾ ᱪᱟᱞᱟᱣ ᱛᱟᱭᱱᱚᱢ ᱡᱟᱦᱟᱸ ᱥᱟᱭᱤᱱ ᱤᱱ ᱢᱮᱱᱟᱜᱼᱟ, ᱥᱟᱭᱤᱱ ᱤᱱ ᱨᱮᱵᱚᱱ ᱴᱟᱪᱟ᱾ ᱥᱟᱭᱤᱱ ᱤᱱ ᱴᱟᱪ ᱛᱟᱭᱱᱚᱢ ᱱᱚᱝᱠᱟ ᱱᱚᱰᱮ ᱵᱟᱨᱭᱟ ᱢᱮᱱᱟᱜᱼᱟ, ᱰᱤᱯᱟᱨᱴᱢᱮᱱᱴᱟᱞ ᱟᱨ ᱢᱤᱫᱴᱮᱱ ᱦᱩᱭᱩᱜ ᱠᱟᱱᱟ ᱥᱤᱴᱤᱡᱮᱱ᱾ ᱟᱵᱚ ᱫᱚ ᱡᱮᱦᱮᱛᱩ ᱥᱤᱴᱤᱡᱮᱱ ᱨᱮᱵᱚᱱ ᱳᱯᱮᱱ ᱟᱠᱟᱫᱟ, ᱟᱭᱰᱤ ᱵᱚᱱ ᱵᱮᱱᱟᱣ ᱠᱟᱫᱟ, ᱥᱤᱴᱤᱡᱮᱱ ᱨᱮᱵᱚᱱ ᱴᱟᱪᱟ᱾ ᱚᱞᱨᱮᱰᱤ ᱴᱟᱪ ᱜᱮ ᱛᱟᱦᱮᱱᱟ᱾ ᱤᱱᱟᱹ ᱛᱟᱭᱱᱚᱢ ᱱᱚᱰᱮ ᱟᱭᱰᱤ, ᱟᱭᱰᱤ ᱢᱟᱱᱮ ᱢᱳᱵᱟᱭᱤᱞ ᱱᱟᱢᱵᱟᱨ ᱱᱚᱰᱮ ᱛᱟᱦᱮᱱᱟ᱾ ᱢᱳᱵᱟᱭᱤᱞ ᱱᱟᱢᱵᱟᱨ ᱵᱚᱱ ᱮᱢᱟ, ᱡᱟᱦᱟᱸ ᱯᱷᱳᱱ ᱱᱟᱢᱵᱟᱨ ᱮᱢ ᱠᱟᱛᱮ ᱚᱱᱟ ᱟᱭᱰᱤ ᱵᱚᱱ ᱵᱮᱱᱟᱣ ᱠᱟᱫᱟ᱾ ᱚᱱᱟ ᱮᱢ ᱛᱟᱭᱱᱚᱢ ᱞᱟᱛᱟᱨ ᱨᱮᱫᱚ ᱯᱟᱥᱣᱟᱨᱰ, ᱚᱸᱰᱮ ᱯᱟᱥᱣᱟᱨᱰ, ᱡᱟᱦᱟᱸ ᱯᱟᱥᱣᱟᱨᱰ ᱵᱚᱱ ᱠᱨᱤᱭᱮᱴ ᱠᱟᱫᱟ᱾ ᱤᱱᱟᱹ ᱛᱟᱭᱱᱚᱢ ᱱᱚᱣᱟ ᱠᱮᱯᱪᱟ, ᱱᱚᱣᱟ ᱠᱮᱯᱪᱟ ᱱᱚᱰᱮ ᱵᱚᱱ ᱮᱢᱟ᱾ ᱮᱢ ᱛᱟᱭᱱᱚᱢ ᱞᱚᱜᱤᱱ ᱞᱮᱱᱠᱷᱟᱱ ᱜᱮ ᱞᱚᱜᱤᱱᱚᱜᱼᱟ᱾ ᱫᱮᱠᱷᱟᱣ ᱟᱯᱮ ᱠᱟᱹᱱᱟᱹᱧ, ᱱᱚᱣᱟ ᱢᱤᱫᱴᱮᱱ ᱯᱷᱤᱞ ᱠᱟᱛᱮᱧ ᱫᱮᱠᱷᱟᱣ ᱟᱯᱮ ᱠᱟᱱᱟ᱾ ᱞᱚᱜᱤᱱ ᱠᱟᱛᱮ ᱞᱚᱜᱤᱱ ᱨᱤᱧ ᱪᱟᱞᱟᱣ ᱮᱱᱟ᱾ ᱞᱚᱜᱤᱱ ᱛᱟᱭᱱᱚᱢ ᱱᱚᱝᱠᱟ ᱢᱤᱫᱴᱮᱱ ᱤᱱᱴᱟᱨᱯᱷᱮᱥ ᱳᱯᱮᱱᱚᱜᱼᱟ᱾ ᱚᱸᱰᱮ ᱯᱮ ᱧᱟᱢ ᱮᱫᱟ᱾ ᱟᱯᱮ ᱱᱚᱰᱮ ᱯᱮ ᱪᱟᱞᱟᱜᱼᱟ᱾ ᱱᱚᱰᱮ ᱯᱮ ᱪᱟᱞᱟᱜᱼᱟ, ᱱᱚᱣᱟ ᱡᱟᱭᱜᱟ ᱨᱮ᱾ ᱚᱸᱰᱮ ᱪᱟᱞᱟᱣ ᱠᱟᱛᱮ ᱧᱮᱞ ᱯᱮ, ᱱᱚᱰᱮ ᱚᱱᱞᱟᱭᱤᱱ ᱛᱮ ᱪᱮᱫ ᱯᱮ ᱠᱚᱨᱟᱣ ᱫᱟᱲᱮᱭᱟᱜᱼᱟ᱾ ᱢᱤᱭᱩᱴᱮᱥᱚᱱ ᱯᱮ ᱮᱯᱞᱤᱠᱮᱥᱚᱱ ᱫᱟᱲᱮᱭᱟᱜᱼᱟ, ᱢᱤᱭᱩᱴᱮᱥᱚᱱ, ᱠᱚᱱᱵᱷᱟᱨᱡᱮᱥᱚᱱ, ORS application, fees payment, ᱢᱟᱱᱮ ᱠᱷᱟᱡᱽᱱᱟ ᱯᱮ ᱮᱢ ᱫᱟᱲᱮᱭᱟᱜᱼᱟ᱾ ᱡᱟᱵᱚᱛᱤᱭᱚ ᱦᱟᱥᱟ ᱡᱟᱭᱜᱟ ᱨᱮᱱᱟᱜ ᱠᱟᱹᱢᱤ ᱱᱚᱣᱟ ᱯᱳᱨᱴᱟᱞ ᱫᱟᱨᱟᱭ ᱛᱮᱯᱮ ᱠᱚᱨᱟᱣ ᱫᱟᱲᱮᱭᱟᱜᱼᱟ᱾ ᱤᱱᱟᱹ ᱛᱟᱭᱱᱚᱢ ᱤᱧ ᱫᱮᱠᱷᱟᱣ ᱟᱯᱮ ᱠᱟᱱᱟ ᱰᱤᱡᱤᱴᱟᱞ ᱨᱮᱠᱚᱨᱰ ᱞᱟᱹᱜᱤᱫ ᱡᱟᱦᱟᱸ ᱯᱮ ᱮᱯᱞᱟᱭ ᱤᱭᱟᱹᱭᱟ, ᱡᱟᱦᱟᱸ ᱡᱟᱭᱜᱟ ᱨᱮᱯᱮ ᱪᱟᱞᱟᱜᱼᱟ᱾ ᱪᱟᱞᱟᱣ ᱦᱩᱭᱱᱟ᱾ ᱟᱨ ᱱᱚᱰᱮ ᱠᱷᱚᱱ ᱫᱚ ᱟᱯᱮ ᱧᱮᱞ ᱫᱟᱲᱮᱭᱟᱜᱼᱟ ᱯᱮ ᱫᱟᱜᱽ ᱱᱚᱢᱵᱚᱨ, ᱫᱟᱜᱽ ᱱᱚᱢᱵᱚᱨ ᱠᱤᱝᱵᱟ ᱠᱷᱚᱛᱤᱭᱟᱱ ᱛᱮ ᱥᱟᱨᱪ ᱫᱟᱲᱮᱭᱟᱜᱼᱟ ᱯᱮ᱾ ᱡᱚᱢᱤ ᱡᱟᱭᱜᱟ ᱨᱮᱱᱟᱜ ᱯᱚᱨᱤᱢᱟᱱ ᱯᱮ ᱧᱮᱞ ᱫᱟᱲᱮᱭᱟᱜᱼᱟ᱾ ᱡᱮᱢᱚᱱ ᱱᱚᱰᱮ ᱡᱮᱞᱟ ᱯᱨᱚᱛᱷᱚᱢ ᱨᱮ ᱮᱢ ᱦᱩᱭᱩᱜᱼᱟ, ᱤᱱᱟᱹ ᱛᱟᱭᱱᱚᱢ ᱵᱞᱚᱠ, ᱡᱟᱦᱟᱸ ᱡᱟᱦᱟᱸᱴᱟᱜ ᱵᱞᱚᱠ ᱠᱟᱱ ᱛᱟᱯᱮᱭᱟ, ᱤᱱᱟᱹ ᱛᱟᱭᱱᱚᱢ ᱡᱟᱦᱟᱸᱴᱟᱜ ᱜᱮ ᱚᱱᱟ ᱢᱚᱣᱡᱟ, ᱤᱱᱟᱹ ᱛᱟᱭᱱᱚᱢ ᱱᱚᱰᱮ ᱡᱮᱢᱚᱱ ᱥᱤᱞᱮᱠᱴ ᱦᱩᱭᱩᱜ ᱛᱟᱯᱮᱭᱟ, ᱱᱚᱨᱢᱟᱞ ᱜᱮ ᱛᱟᱦᱮᱱᱟ᱾ ᱤᱱᱟᱹ ᱛᱟᱭᱱᱚᱢ ᱱᱚᱰᱮ ᱥᱟᱨᱪ, ᱡᱮᱦᱮᱛᱩ ᱯᱞᱚᱴ ᱛᱤᱧ ᱥᱟᱨᱪ ᱞᱟᱹᱜᱤᱫᱼᱟ, ᱚᱱᱟ ᱥᱟᱨᱪ ᱠᱤᱫᱟᱹᱧ 23᱾ ᱤᱱᱟᱹ ᱛᱟᱭᱱᱚᱢ ᱱᱚᱰᱮ ᱠᱮᱯᱪᱟ ᱮᱢ ᱞᱮᱱᱠᱷᱟᱱ ᱜᱮ ᱦᱩᱭᱩᱜᱼᱟ᱾ ᱱᱚᱝᱠᱟ ᱠᱟᱛᱮ ᱟᱯᱮ ᱦᱟᱥᱟ ᱡᱟᱭᱜᱟ ᱯᱮ ᱪᱮᱠ ᱫᱟᱲᱮᱭᱟᱜ ᱛᱟᱯᱮᱭᱟ᱾ ᱟᱱᱰᱟᱡᱽ ᱛᱤᱧ ᱥᱟᱨᱪ ᱮᱫᱟ, ᱱᱚᱜᱼᱚᱭ ᱢᱤᱫᱴᱮᱱ ᱦᱮᱡ ᱟᱠᱟᱱᱟ᱾ ᱱᱚᱝᱠᱟ ᱛᱚᱛᱛᱷᱚ ᱯᱮ ᱧᱟᱢᱟ᱾ ᱚᱱᱟ ᱵᱷᱟᱜᱮ ᱴᱷᱤᱠ ᱞᱚᱠᱠᱷᱚ ᱛᱟᱵᱚᱱ ᱯᱮ᱾ ᱱᱚᱝᱠᱟ ᱠᱟᱛᱮ ᱟᱯᱮ ᱯᱮ ᱧᱮᱞ ᱫᱟᱲᱮᱭᱟᱜᱼᱟ᱾ ᱤᱱᱟᱹ ᱛᱟᱭᱱᱚᱢ ᱟᱨ ᱢᱤᱫᱴᱮᱱ ᱱᱚᱰᱮ ᱧᱮᱞ ᱫᱮᱠᱷᱟᱣ ᱟᱯᱮ ᱠᱟᱱᱟ, ᱥᱟᱨᱵᱷᱤᱥ ᱯᱨᱳᱵᱷᱟᱭᱰᱟᱨ᱾ ᱱᱚᱰᱮ ᱫᱚ ᱨᱮᱠᱚᱨᱰ ᱪᱤᱠᱟᱹ ᱛᱮᱯᱮ ᱵᱮᱱᱟᱣᱟ? ᱱᱚᱰᱮ ᱡᱮᱢᱚᱱ ᱨᱚᱲ ᱨᱤᱠᱩᱭᱮᱥᱴ, ᱱᱚᱰᱮ ᱫᱚ ᱰᱤᱡᱤᱴᱮᱞ ᱯᱚᱨᱪᱟ ᱧᱟᱢ ᱞᱟᱹᱜᱤᱫ ᱱᱚᱣᱟ ᱡᱟᱭᱜᱟ ᱨᱮ ᱪᱟᱞᱟᱣ ᱫᱟᱲᱮᱭᱟᱜᱼᱟ ᱯᱮ, ᱚᱸᱰᱮ ᱠᱷᱚᱱ ᱯᱮ ᱟᱵᱮᱫᱚᱱ ᱫᱟᱲᱮᱭᱟᱜᱼᱟ᱾ ᱡᱮᱢᱚᱱ ᱱᱚᱰᱮ ᱡᱮᱞᱟ ᱯᱮ ᱮᱢ ᱠᱮᱫᱟ, ᱡᱮᱞᱟ, ᱤᱱᱟᱹ ᱛᱟᱭᱱᱚᱢ ᱵᱞᱚᱠ, ᱤᱱᱟᱹ ᱛᱟᱭᱱᱚᱢ ᱢᱚᱣᱡᱟ, ᱤᱱᱟᱹ ᱛᱟᱭᱱᱚᱢ ᱚᱸᱰᱮ ᱠᱷᱚᱛᱤᱭᱟᱱ ᱱᱚᱢᱵᱚᱨ ᱯᱮ ᱮᱢᱟ, ᱠᱷᱚᱛᱤᱭᱟᱱ ᱧᱩᱛᱩᱢ, ᱱᱚᱣᱟ ᱠᱚ ᱯᱷᱤᱞᱟᱯ ᱞᱮᱱᱠᱷᱟᱱ ᱜᱮ, ᱠᱮᱞᱠᱩᱞᱮᱴ ᱞᱮᱱᱠᱷᱟᱱ ᱜᱮ ᱰᱤᱡᱤᱴᱮᱞ ᱨᱮᱠᱚᱨᱰ ᱞᱟᱹᱜᱤᱫ ᱯᱮ ᱟᱵᱮᱫᱚᱱ ᱫᱟᱲᱮᱭᱟᱜᱼᱟ᱾ ᱥᱮ ᱚᱱᱟ ᱰᱤᱡᱤᱴᱮᱞ ᱨᱮᱠᱚᱨᱰ ᱦᱩᱭ ᱞᱮᱱᱠᱷᱟᱱ ᱜᱮ ᱟᱯᱮ ᱥᱚᱨᱠᱟᱨᱤ ᱥᱠᱤᱢ ᱨᱮᱱᱟᱜ ᱡᱟᱦᱟᱸ ᱥᱩᱵᱤᱫᱷᱟ ᱠᱚ ᱢᱮᱱᱟᱜᱼᱟ, ᱡᱮᱢᱚᱱ ᱠᱨᱤᱥᱚᱠ ᱵᱚᱱᱫᱷᱩ, ᱯᱤᱮᱢ ᱠᱤᱥᱟᱱ, ᱚᱱᱟ ᱠᱚᱨᱮᱱᱟᱜ ᱵᱮᱱᱤᱯᱷᱤᱴ ᱯᱮ ᱦᱟᱛᱟᱣ ᱫᱟᱲᱮᱭᱟᱜᱼᱟ᱾ ᱢᱟ ᱮᱱᱠᱷᱟᱱ ᱱᱚᱣᱟ ᱡᱟᱦᱟᱸ ᱩᱫᱩᱜ ᱮᱱ ᱯᱚᱫᱽᱫᱷᱚᱛᱤ ᱛᱮ ᱟᱵᱮᱫᱚᱱ ᱯᱮ ᱥᱮ ᱵᱮᱱᱟᱣ ᱯᱮ ᱟᱭᱰᱤ ᱯᱟᱥᱣᱟᱨᱰ ᱞᱟᱦᱟ ᱢᱟᱲᱟᱝ ᱛᱮ, ᱤᱱᱟᱹ ᱛᱟᱭᱱᱚᱢ ᱱᱚᱣᱟ ᱵᱟᱝᱞᱟᱨ ᱵᱷᱩᱢᱤ ᱯᱳᱨᱴᱟᱞ ᱨᱮᱱᱟᱜ ᱡᱟᱵᱚᱛᱤᱭᱚ ᱠᱟᱹᱢᱤ ᱱᱚᱰᱮ ᱠᱷᱚᱱ ᱠᱚᱨᱟᱣ ᱛᱟᱵᱚᱱ ᱯᱮ᱾ ᱢᱟ ᱮᱱᱠᱷᱟᱱ ᱡᱚᱦᱟᱨ᱾